हेलो। सर, इस नंबर पे रिचार्ज खत्म हो गया है, कब कराइएगा? मैम, आपका हिम्मत है तो हम रिचार्ज करवा दीजिए। बेशरम, तुम्हारे घर में माँ बहन नहीं है क्या? ᱳ ᱢᱮᱰᱟᱢ, ᱚᱠᱟ ᱥᱮᱫ ᱮᱢ ᱪᱟᱞᱟᱣ ᱞᱮᱱᱟ? ᱡᱟᱦᱟᱸ ᱛᱮᱜᱤᱧ ᱪᱟᱞᱟᱣ ᱞᱮᱱᱟ, ᱟᱵᱮᱱ ᱫᱚ ᱪᱮᱫ ᱵᱟᱵᱟ ᱛᱮ ᱵᱮᱱᱟ? ᱫᱮᱭᱟ ᱵᱟᱵᱟ ᱛᱮ ᱞᱤᱧᱟ, ᱜᱟᱹᱫᱩᱨ ᱠᱟᱹᱞᱤᱧ ᱠᱟᱱᱟᱢ᱾ ᱪᱷᱤ᱾ ᱞᱩᱸᱜᱤ ᱠᱟᱱ ᱠᱷᱟᱡ ᱞᱤᱧ ᱪᱮᱫ ᱟᱫᱚ ᱩᱜᱤ ᱫᱩᱜᱤ ᱠᱚᱲᱟ ᱢᱮᱛᱟᱣᱟᱞᱤᱧ ᱠᱟᱱᱟ? ᱤᱧᱡᱤᱱᱤᱭᱟᱨ ᱠᱟᱱᱟᱞᱤᱧ, ᱤᱧᱡᱤᱱᱤᱭᱟᱨ᱾ ᱟᱪᱪᱷᱟ, ᱤᱧ ᱜᱮ ᱵᱟᱹᱧ ᱵᱟᱲᱟᱭ ᱠᱟᱱ ᱛᱟᱦᱮᱱᱟ ᱟᱵᱮᱱ ᱵᱮᱱ ᱤᱧᱡᱤᱱᱤᱭᱟᱨ ᱠᱟᱱ ᱫᱚ᱾ ᱚᱱᱮ ᱪᱚ ᱱᱤᱛᱮᱢ ᱵᱟᱲᱟᱭ ᱠᱮᱫ ᱫᱚ᱾ ᱟᱢᱟᱜ ᱱᱟᱢᱵᱟᱨ ᱫᱮᱱ ᱥᱮ᱾ ᱱᱮ ᱤᱧᱟᱹᱜ ᱱᱟᱢᱵᱟᱨ᱾ ᱟᱨᱮ ᱥᱟᱞᱟ, ᱜᱟᱨᱚᱴᱤ ᱱᱟᱢᱵᱟᱨ ᱭᱟ᱾ ᱟᱨ 0 ᱠᱷᱚᱡ ᱥᱩᱨᱩ ᱟᱠᱟᱱ᱾ ᱯᱟᱠᱠᱟ ᱱᱩᱭ ᱫᱚ ᱴᱚᱯᱟᱭ ᱵᱮᱱᱟᱣ ᱠᱮᱫ ᱞᱟᱝᱟ᱾ ᱛᱷᱤᱨᱚᱜ ᱢᱮ᱾ ᱱᱩᱭ ᱫᱚ ᱵᱤᱫᱮᱥ ᱨᱮ ᱛᱟᱦᱮᱱ ᱠᱟᱱ ᱛᱟᱦᱮᱱᱟ, ᱚᱱᱟᱛᱮ ᱚᱸᱰᱮ ᱫᱚ 0 ᱠᱷᱚᱡ ᱜᱮ ᱱᱟᱢᱵᱟᱨ ᱥᱩᱨᱩ ᱛᱟᱦᱮᱱᱟ᱾ ᱵᱟᱢ ᱵᱟᱲᱟᱭᱟ ᱟᱡ ᱵᱟᱵᱟ ᱛᱤᱱᱟᱹᱜ ᱠᱤᱥᱟᱹᱬ ᱮᱱᱟ? ᱟᱪᱪᱷᱟ, ᱟᱞᱟᱝ ᱫᱚ ᱮᱸᱰᱮᱠᱷᱟᱡ ᱢᱳᱵᱟᱭᱤᱞ ᱨᱤᱪᱟᱨᱡᱽ ᱠᱟᱹᱦᱤ ᱛᱮ ᱯᱚᱭᱥᱟ ᱠᱟᱹᱢᱤ ᱦᱩᱭᱩᱜ ᱛᱟᱞᱟᱝᱟ᱾ ᱛᱟᱵ ᱥᱮᱞᱟᱝ ᱯᱷᱳᱱ ᱟᱭ ᱠᱟᱱᱟ᱾